ᱦᱟᱯᱮ ᱥᱮᱠᱚ ᱧᱮᱞᱚᱜ ᱠᱟᱱᱟ ᱥᱮ ᱵᱟᱝ᱾ ᱢᱟᱹᱡᱷᱤ, ᱢᱟ ᱠᱚᱭᱚᱜ ᱠᱚ, ᱚᱸᱰᱮ ᱦᱟᱹᱠᱩ ᱞᱮ ᱧᱮᱞ ᱧᱟᱢ ᱟᱠᱟᱫᱮᱭᱟ᱾ ᱤᱧ ᱫᱮᱠᱷᱟᱣ ᱟᱯᱮ ᱠᱟᱱᱟ, ᱫᱷᱤᱨᱤ ᱢᱩᱴᱤᱧ ᱪᱟᱯᱟᱫ ᱟᱯᱮ ᱠᱟᱱᱟ᱾ ᱱᱟᱥᱮ ᱱᱟᱥᱮ ᱧᱮᱞᱚᱜ ᱠᱟᱱᱟ ᱭᱟ᱾ ᱧᱮᱞᱚᱜ ᱠᱟᱱᱟ ᱛᱚ? ᱭᱟ, ᱟᱹᱰᱤ ᱩᱛᱟᱹᱨᱤᱧ ᱡᱩᱢ ᱠᱮᱫᱮᱭᱟ᱾ ᱱᱚᱰᱮ ᱧᱮᱞ ᱯᱮ᱾ ᱟᱹᱰᱤ ᱡᱷᱟᱹᱞᱮᱢ ᱪᱟᱯᱟᱫ ᱠᱮᱜᱼᱟ᱾ ᱱᱟᱥᱮᱱᱟᱜ ᱯᱩᱸᱰ ᱯᱩᱸᱰ ᱧᱚᱜ ᱧᱮᱞᱚᱜ ᱠᱟᱱᱟ᱾ ᱢᱤᱫ ᱵᱟᱡᱟᱣ ᱮᱱᱟ᱾ ᱵᱟᱝ, ᱵᱟᱭ ᱵᱟᱡᱟᱣ ᱠᱟᱱᱟ, ᱵᱟᱭ ᱵᱷᱤᱲᱠᱟᱹᱜ ᱠᱟᱱᱟ᱾ ᱦᱮᱨᱛᱟ ᱫᱟᱹᱲ ᱠᱮᱜᱼᱟ᱾ ᱪᱮᱞᱮ ᱫᱟᱜ ᱮ ᱦᱤᱞᱟᱹᱣ ᱠᱮᱜᱼᱟ, ᱧᱮᱞ ᱠᱮᱜᱼᱟ ᱯᱮ? ᱫᱟᱹᱲ ᱠᱮᱜᱼᱟ᱾ ᱪᱚᱞᱚ ᱵᱟᱝ᱾ ᱪᱚᱞᱚ ᱵᱟᱝ᱾ ᱦᱮᱸ᱾ ᱪᱚᱞᱚ ᱵᱟᱝ᱾ ᱚᱠᱟᱨᱮ ᱯᱩᱥᱤ ᱠᱚ? ᱱᱩᱠᱩ ᱫᱚ ᱵᱟᱝᱞᱳᱨ ᱵᱟᱡᱟᱨ ᱯᱩᱥᱤ ᱠᱚ᱾ ᱥᱮᱨᱟᱞᱤᱢ ᱞᱟᱹᱭᱮᱫ ᱫᱚ, ᱥᱮᱨᱟᱞᱤ ᱧᱮᱞ ᱠᱚᱢ, ᱱᱩᱠᱩ ᱥᱮᱨᱟᱞᱤ ᱠᱟᱱᱟ ᱠᱚ, ᱩᱱᱠᱩ ᱜᱮ ᱱᱩᱠᱩ ᱠᱟᱱᱟ ᱠᱚ᱾ ᱥᱮᱨᱟᱞᱤ ᱫᱚᱠᱚ ᱵᱟᱝ ᱠᱟᱱᱟ ᱱᱩᱠᱩ᱾ ᱟᱪᱪᱷᱟ, ᱱᱩᱠᱩ ᱫᱚᱠᱚ ᱪᱤᱞᱤ ᱠᱟᱱᱟ ᱢᱟᱥᱮ? ᱩᱱᱠᱩ ᱵᱟᱵᱮᱱ ᱧᱮᱞ ᱠᱮᱫᱟ ᱢᱟᱨᱟᱝ, ᱩᱱᱠᱩ ᱜᱮ ᱥᱮᱨᱟᱞᱤ ᱫᱚᱠᱚ ᱵᱟᱝ ᱠᱟᱱᱟ᱾ ᱱᱩᱠᱩ ᱫᱚᱠᱚ ᱪᱤᱞᱤ ᱠᱟᱱᱟ ᱢᱟ? ᱩᱱᱠᱩ ᱛᱟᱨᱟ ᱫᱟᱹᱲ ᱛᱮᱠᱚ ᱪᱟᱞᱟᱜ ᱠᱟᱱᱟ᱾ ᱱᱩᱠᱩ ᱢᱟ ᱱᱚᱰᱮ᱾ ᱦᱟᱹᱠᱩ ᱦᱟᱸᱰᱮ ᱟᱫᱷᱟᱱ ᱢᱮᱱᱟᱜ ᱠᱚᱣᱟ, ᱦᱟᱹᱠᱩ ᱱᱚᱛᱮ᱾ ᱩᱱᱠᱩ ᱵᱤᱞᱰᱤᱝ ᱠᱚ ᱡᱟᱦᱟᱸ ᱟᱹᱰᱤ ᱪᱚᱨᱚᱠ ᱥᱤᱱᱟᱨᱤ, ᱠᱤᱱᱛᱩ ᱟᱹᱰᱤ ᱪᱚᱨᱚᱠ ᱧᱮᱞᱚᱜ ᱠᱟᱱᱟ᱾ ᱡᱟᱦᱟᱱᱟᱜ ᱫᱚ ᱡᱟᱦᱟᱸ ᱞᱮᱠᱟ ᱥᱤᱱᱟᱨᱤ, ᱠᱤᱱᱛᱩ ᱟᱹᱰᱤ ᱡᱷᱟᱠᱟᱥ ᱧᱮᱞᱚᱜ ᱠᱟᱱᱟ᱾ ᱚᱱᱟ ᱜᱨᱤᱞ ᱛᱮ ᱱᱚᱜᱼᱚᱭ ᱠᱚ ᱮᱥᱮᱫ ᱟᱠᱟᱫ, ᱚᱠᱟᱛᱮ? ᱟᱹᱰᱤ ᱦᱟᱸᱰᱮ ᱢᱟᱲᱟᱝ ᱮᱱ ᱛᱟᱞᱮᱭᱟ ᱟᱵᱤᱱ ᱦᱚᱸ᱾ ᱛᱟᱯᱚᱨᱮ ᱵᱮᱝᱜᱟᱞᱳᱨ ᱫᱤᱥᱚᱢ ᱨᱮᱯᱮ ᱧᱮᱞ ᱫᱟᱲᱮᱭᱟᱜ ᱠᱟᱱᱟ, ᱱᱚᱣᱟ ᱫᱩᱲᱩᱵ ᱡᱟᱣᱨᱟ ᱵᱟᱠᱷᱨᱟ ᱠᱚ ᱵᱮᱱᱟᱣ ᱟᱠᱟᱫᱼᱟ, ᱡᱮ ᱟᱵᱚ ᱥᱮᱱ ᱞᱮᱠᱟ ᱡᱮ ᱥᱤᱢᱮᱱᱴ ᱛᱮᱠᱚ ᱵᱮᱱᱟᱣᱟ, ᱰᱷᱟᱹᱞᱟᱹᱭ ᱠᱟᱛᱮ, ᱱᱚᱣᱟ ᱫᱚ ᱰᱷᱟᱹᱞᱟᱹᱭ ᱫᱚ ᱵᱟᱝ, ᱱᱚᱣᱟ ᱫᱷᱤᱨᱤ ᱛᱮᱠᱚ ᱵᱮᱱᱟᱣᱟ᱾ ᱫᱷᱤᱨᱤ ᱟᱨ ᱫᱷᱤᱨᱤ, ᱠᱷᱟᱹᱱᱴᱤ ᱫᱷᱤᱨᱤ᱾ ᱠᱷᱟᱹᱱᱴᱤ ᱫᱷᱤᱨᱤ, ᱱᱚᱛᱮ ᱫᱚ ᱵᱟᱲᱜᱮ ᱨᱮᱦᱚᱸ ᱡᱮᱢᱚᱱ ᱵᱟᱝᱟ, ᱠᱷᱟᱹᱱᱴᱤ ᱫᱷᱤᱨᱤ ᱫᱚ ᱵᱟᱝ, ᱱᱚᱣᱟ ᱫᱚ ᱪᱮᱫ, ᱚᱱᱟ ᱤᱛᱤᱞ ᱫᱷᱤᱨᱤ᱾ ᱥᱟᱭᱤᱡ ᱛᱮᱜᱮ ᱠᱚ ᱜᱮᱫᱟ᱾ ᱥᱟᱭᱤᱡ ᱛᱮᱜᱮ ᱠᱚ ᱜᱮᱫᱟ, ᱦᱳᱭ᱾ ᱟᱨ ᱠᱚ ᱯᱚᱞᱤᱥ ᱧᱚᱜᱟ, ᱤᱫᱚ ᱪᱤᱠᱟᱹᱬᱚᱜᱼᱟ᱾ ᱢᱟᱨᱵᱚᱞ ᱞᱮᱠᱟᱭᱟ, ᱱᱚᱛᱮᱱ ᱠᱚᱫᱚ ᱠᱚ ᱵᱟᱲᱟᱭ ᱫᱚ, ᱱᱚᱛᱮ ᱠᱷᱚᱱ ᱜᱮ ᱪᱮᱫ ᱪᱚᱝ ᱟᱵᱚ ᱥᱮᱫ ᱢᱟᱨᱵᱚᱞ ᱦᱚᱸ ᱪᱟᱞᱟᱜ ᱠᱟᱱᱟ ᱵᱟᱝ ᱫᱚ᱾ ᱟᱫᱚ ᱵᱟᱹᱧ ᱞᱟᱹᱭᱟ ᱪᱮᱫ ᱦᱚᱸ᱾ ᱱᱩᱠᱩ ᱠᱚ ᱪᱤᱞᱤ ᱠᱟᱱᱟ? ᱢᱟ ᱧᱮᱞ ᱠᱚᱯᱮ ᱟᱨ ᱞᱟᱹᱭ ᱫᱚ ᱫᱟᱜ ᱵᱟᱹᱦᱩ ᱠᱟᱱᱟ, ᱱᱩᱠᱩ ᱫᱚ ᱪᱤᱞᱤ ᱠᱟᱱᱟ? ᱱᱩᱠᱩ ᱫᱚ ᱜᱮᱰᱮ ᱞᱮᱠᱟᱱᱟ ᱠᱚ ᱱᱩᱠᱩ ᱫᱚ᱾ ᱚ ᱵᱷᱟᱭᱟ᱾ ᱟᱪᱪᱷᱟ, ᱦᱚᱱᱩᱢᱟᱱ ᱢᱚᱱᱫᱤᱨ ᱠᱟᱱᱟ ᱥᱮ ᱪᱮᱫ ᱢᱚᱱᱫᱤᱨ ᱠᱟᱱᱟ? ᱱᱚᱜᱼᱚ ᱚᱸᱰᱮ ᱩᱱᱤ ᱪᱤᱞᱤ ᱢᱚᱱᱫᱤᱨ? ᱦᱟᱯᱮ ᱫᱮᱠᱷᱟᱣ ᱟᱯᱮ ᱟᱨ ᱠᱟᱹᱴᱤᱡ, ᱦᱟᱯᱮ ᱢᱟᱲᱟᱝ ᱧᱚᱜ ᱤᱧ ᱪᱟᱞᱟᱣ ᱞᱮᱱᱜᱮ᱾ ᱟᱵᱚ ᱥᱮᱱᱮ ᱫᱮᱭᱟ ᱟᱠᱟᱫ ᱥᱮ ᱚᱠᱟ ᱥᱮᱱᱮ ᱫᱮᱭᱟ? ᱭᱟ, ᱚᱠᱟ ᱥᱮᱱᱮ ᱫᱮᱭᱟ ᱟᱠᱟᱫ, ᱱᱚᱣᱟ ᱜᱚᱴᱟ ᱜᱮ ᱴᱷᱤᱠ ᱜᱮ ᱧᱮᱞᱚᱜ ᱠᱟᱱ ᱫᱚ᱾ ᱦᱟᱱᱛᱮ ᱥᱟᱢᱱᱟ ᱟᱠᱟᱫ᱾ ᱦᱟᱱᱮ ᱦᱟᱸᱰᱮ ᱠᱷᱚᱱ ᱱᱟᱜ ᱵᱮᱥ ᱧᱚᱜ ᱧᱮᱞᱚᱜᱼᱟ, ᱦᱟᱱᱮ ᱦᱟᱱᱛᱮ᱾ ᱚᱸᱰᱮ ᱠᱷᱚᱱ ᱫᱚ ᱵᱟᱝ, ᱱᱟᱜ ᱦᱟᱱᱛᱮ ᱧᱚᱜ ᱵᱚᱱ ᱪᱟᱞᱟᱜ ᱦᱤᱡᱩᱜ ᱢᱮ ᱱᱟᱜ᱾ ᱥᱤᱛᱩᱝ ᱠᱟᱜᱼᱟᱭ ᱱᱚᱛᱮ ᱠᱷᱟᱹᱞᱤ ᱪᱟᱴ ᱢᱟᱴ ᱥᱤᱛᱩᱝ᱾ ᱪᱮᱫ ᱥᱤᱛᱩᱝ ᱵᱟᱝᱞᱳᱨ ᱵᱟᱡᱟᱨ ᱨᱮ᱾ ᱭᱟ, ᱚᱠᱟ ᱥᱮᱫ ᱨᱮ ᱥᱟᱢᱟᱝ ᱠᱟᱜᱼᱟ ᱥᱟᱹᱨᱤ ᱠᱟᱛᱷᱟ? ᱚᱠᱟ ᱥᱮᱫ ᱨᱮ ᱥᱟᱢᱟᱝ ᱠᱟᱜᱼᱟ ᱭᱟ? ᱱᱚᱛᱮ ᱜᱮ ᱥᱟᱢᱟᱝ ᱠᱟᱜᱼᱟ᱾ ᱦᱮᱸ? ᱱᱚᱛᱮ ᱜᱮ ᱥᱟᱢᱟᱝ ᱠᱟᱜᱼᱟ᱾ ᱱᱚᱛᱮ ᱜᱮ ᱥᱟᱢᱟᱝ ᱠᱟᱜᱼᱟ᱾ ᱭᱟ ᱵᱟᱵᱟ᱾ ᱟᱹᱰᱤ ᱫᱟᱜ ᱛᱟᱞᱟ ᱨᱮᱭᱟᱜ ᱵᱚᱸᱜᱟ ᱢᱮᱴᱨᱳ ᱠᱚ ᱵᱮᱱᱟᱣ ᱟᱠᱟᱫ ᱜᱮᱭᱟ᱾ ᱪᱤᱞᱤ ᱵᱚᱸᱜᱟ ᱠᱟᱱᱟᱭᱟ? ᱦᱮᱸ? ᱭᱟ, ᱦᱚᱱᱩᱢᱟᱱ ᱵᱚᱸᱜᱟ ᱞᱮᱠᱟᱧ ᱧᱮᱞ ᱠᱟᱱ ᱫᱚ᱾ ᱨᱟᱢᱮ ᱜᱚᱜ ᱠᱟᱫᱮᱭᱟ᱾ ᱦᱳᱭ, ᱨᱟᱢᱮ ᱜᱚᱜ ᱠᱟᱫᱮᱭᱟ᱾ ᱦᱳᱭᱟ᱾ ᱦᱚᱸ᱾ ᱦᱟᱱᱟ ᱯᱮᱨᱮᱡ ᱟᱫᱚ᱾ ᱪᱟᱞᱟᱜ ᱠᱟᱱᱟᱞᱮ᱾ ᱵᱟᱝ, ᱵᱟᱝᱟ, ᱵᱟᱝ, ᱟᱞᱮ ᱫᱚ ᱯᱚᱛᱤᱨᱟᱡᱽ, ᱤᱧ, ᱵᱤᱥᱱᱟᱛᱷ ᱢᱮᱱᱟᱜ ᱞᱮᱭᱟ᱾ ᱥᱯᱳᱨᱴ ᱫᱚᱠᱟᱱ ᱞᱮ ᱯᱟᱸᱡᱟᱭ ᱠᱟᱱᱟ᱾ ᱛᱟᱵᱚ ᱤᱭᱟᱹ ᱠᱟᱱᱟ᱾ ᱟᱞᱚᱭᱟ, ᱟᱞᱚᱭᱟ᱾ ᱢᱤᱫᱴᱟᱝ ᱱᱚᱣᱟ ᱜᱮ ᱤᱱᱡᱚᱭ ᱢᱮ, ᱵᱩᱡᱷᱟᱹᱣ ᱥᱮ ᱱᱚᱣᱟ᱾ ᱦᱳᱭ, ᱦᱳᱭ᱾ ᱭᱟ, ᱨᱟᱢᱮ ᱜᱚᱜ ᱠᱟᱫᱟ, ᱱᱟᱣᱟ ᱫᱷᱟᱨᱮ ᱫᱚ ᱚᱠᱚᱭ ᱜᱚᱜ ᱠᱟᱭᱟ? ᱦᱮᱸ? ᱦᱟᱱᱟ ᱫᱷᱟᱨᱮ ᱫᱚ ᱚᱠᱚᱭ ᱜᱚᱜ ᱠᱟᱫᱮᱭᱟ? ᱟᱪᱪᱷᱟ, ᱪᱤᱞᱤ ᱠᱟᱱᱟᱭ? ᱤᱧ ᱫᱚ ᱵᱟᱲᱟᱭᱚᱜ ᱠᱟᱱ ᱦᱚᱱᱩᱢᱟᱱ ᱠᱟᱱ ᱜᱮᱭᱟᱭ᱾ ᱚ᱾ ᱟᱪᱪᱷᱟ, ᱴᱷᱤᱠ ᱜᱮᱭᱟ, ᱪᱚᱞᱚ ᱵᱚᱱ᱾ ᱭᱟ, ᱥᱮ ᱩᱱᱠᱩ ᱫᱚ, ᱦᱳᱭ, ᱱᱩᱠᱩ ᱫᱚ ᱰᱟᱹᱠ ᱜᱮᱭᱟ, ᱵᱟᱝᱞᱳᱨ ᱰᱟᱹᱠ᱾ ᱱᱩᱠᱩ ᱱᱚᱰᱮ ᱱᱚᱣᱟ ᱥᱩᱨ ᱨᱮ ᱢᱮᱱᱟᱜ ᱠᱚᱣᱟ, ᱱᱩᱠᱤᱱ ᱱᱚᱰᱮ, ᱩᱱᱠᱩ ᱵᱟᱨᱭᱟ ᱯᱮᱭᱟ ᱩᱱᱠᱩ᱾ ᱢᱟᱨᱟᱝ ᱢᱟᱨᱟᱝ᱾ ᱭᱟ᱾ ᱚᱠᱟᱴᱟᱜ ᱤᱧ ᱞᱟᱹᱭ ᱥᱩᱠᱨᱤ ᱥᱮ ᱪᱤᱞᱤ ᱟᱬᱜᱚ ᱠᱟᱱᱟᱭ ᱚᱸᱰᱮ ᱫᱚ? ᱦᱮᱸ, ᱵᱮᱝᱜᱟᱞᱳᱨ ᱨᱮᱱᱟᱜ ᱢᱟᱨᱟᱝ ᱢᱟᱨᱟᱝ ᱠᱚ ᱥᱩᱠᱨᱤ ᱞᱮᱠᱟᱢ ᱧᱮᱞᱮᱫ? ᱟᱪᱪᱷᱟ, ᱛᱚᱵᱮ ᱱᱟᱜ ᱥᱩᱨ ᱠᱷᱚᱱ ᱞᱮ ᱫᱮᱠᱷᱟᱣ ᱟᱯᱮ ᱠᱟᱱᱟ᱾ ᱱᱚᱛᱮ ᱧᱚᱜ ᱠᱷᱚᱱ ᱦᱤᱡᱩᱜ ᱢᱮ, ᱚᱸᱰᱮ ᱵᱚᱱ ᱪᱟᱞᱟᱜᱼᱟ, ᱤᱱᱟᱹ ᱠᱷᱟᱱ ᱵᱚᱱ ᱧᱮᱞ ᱠᱚᱣᱟ᱾ ᱴᱷᱤᱠ ᱜᱮᱭᱟ, ᱦᱟᱯᱮ ᱥᱮ ᱫᱮᱠᱷᱟᱣ ᱟᱯᱮ ᱠᱟᱱᱟ ᱱᱟᱜ, ᱦᱮᱸ᱾ ᱧᱮᱞ ᱠᱚᱯᱮ ᱱᱟᱜ᱾ ᱱᱚᱛᱮ ᱧᱚᱜ ᱠᱷᱚᱱ ᱪᱟᱞᱟᱣ ᱠᱟᱛᱮ᱾ ᱵᱟᱠᱚ ᱧᱮᱞᱚᱜᱼᱟ ᱚᱸᱰᱮ ᱫᱚ? ᱦᱮᱸ ᱪᱚ᱾ ᱦᱳᱭ, ᱠᱚ ᱛᱟᱦᱮᱸ ᱠᱟᱱᱟ ᱛᱚ᱾ ᱧᱮᱞᱚᱜ ᱚᱠᱚᱭᱟ? ᱱᱩᱠᱩ, ᱱᱩᱠᱩ, ᱱᱩᱠᱩ᱾ ᱦᱮᱸ, ᱩᱱᱠᱩ, ᱱᱩᱠᱩ᱾ ᱦᱮᱸ, ᱩᱱᱠᱩ ᱛᱚᱨᱟ ᱫᱚ᱾ ᱠᱤᱱᱛᱩ ᱟᱹᱰᱤ ᱵᱷᱟᱹᱜᱤ ᱠᱚ ᱧᱮᱞᱚᱜ ᱠᱟᱱᱟ, ᱦᱟᱹᱱᱤ ᱦᱟᱸᱰᱮ ᱢᱤᱫᱴᱮᱱ᱾ ᱴᱷᱚᱱᱴᱟ ᱫᱚ ᱟᱨᱟᱜ ᱜᱮ ᱛᱟᱠᱚ᱾ ᱦᱚᱸ, ᱩᱱᱠᱩ ᱤᱭᱟᱹ ᱜᱮᱰᱮ ᱞᱮᱠᱟ ᱵᱟᱭᱟ, ᱰᱟᱹᱦᱤ ᱜᱮᱰᱮ ᱞᱮᱠᱟ᱾ ᱦᱮᱸ? ᱚᱠᱥᱤᱡᱮᱱ ᱜᱟᱹᱰᱤ᱾ ᱦᱚᱸ᱾ ᱦᱚᱥᱯᱤᱴᱟᱞ ᱚᱠᱥᱤᱡᱮᱱ ᱜᱟᱹᱰᱤ᱾ ᱚᱠᱥᱤᱡᱮᱱ ᱜᱟᱹᱰᱤ ᱤᱭᱟᱹᱭᱟ, ᱜᱮᱥ ᱚᱱᱟ ᱢᱟ᱾ ᱵᱟᱝ, ᱚᱠᱥᱤᱡᱮᱱ᱾ ᱚᱠᱥᱤᱡᱮᱱ ᱜᱮ ᱵᱟᱝ᱾ ᱜᱮᱥ ᱜᱮᱭᱟ᱾ ᱜᱟᱹᱰᱤ ᱭᱟ, ᱜᱟᱹᱰᱤ ᱨᱮ ᱜᱮᱥ ᱛᱮ ᱫᱟᱹᱲᱟᱭ, ᱚᱱᱮ ᱚᱱᱟ ᱜᱟᱹᱰᱤ ᱠᱟᱨ ᱠᱚ ᱵᱟᱝ ᱛᱤᱸᱜᱩ᱾ ᱚᱱᱮ ᱚᱱᱟ ᱠᱚᱫᱚ ᱜᱮᱥ ᱛᱮ ᱫᱟᱹᱲᱟᱭ᱾ ᱚᱱᱟ ᱜᱮᱥ ᱜᱮ ᱱᱚᱣᱟ ᱫᱚᱠᱚ ᱰᱮᱞᱤᱵᱷᱟᱨᱤ ᱠᱚ ᱮᱢᱟ ᱠᱚ ᱠᱟᱱᱟ᱾ ᱚᱱᱟ ᱜᱟᱹᱰᱤ ᱠᱚᱦᱚᱸ ᱱᱚᱣᱟ ᱜᱮᱥ ᱛᱮᱜᱮ ᱫᱟᱹᱲᱟᱭ, ᱚᱱᱮ ᱚᱱᱟ ᱛᱤᱱᱟᱹᱜ ᱜᱟᱱ᱾ ᱦᱳᱭ, ᱦᱳᱭ᱾ ᱚᱱᱟ ᱥᱟᱣᱩᱱᱰᱞᱮᱥ ᱜᱟᱹᱰᱤ ᱡᱟᱦᱟᱸ ᱛᱤᱱᱟᱹᱜ᱾ ᱟᱨ ᱱᱤᱛᱚᱜ ᱵᱮᱴᱨᱤ ᱜᱟᱹᱰᱤ ᱞᱮᱠᱟ᱾ ᱦᱚᱸ᱾ ᱟᱪᱪᱷᱟ, ᱱᱚᱣᱟ ᱫᱚ ᱪᱮᱫ ᱠᱟᱱᱟ? ᱰᱟᱭᱱᱤᱝ? ᱵᱚᱱ ᱧᱮᱞ ᱠᱮᱫ ᱫᱚ᱾ ᱮᱱᱟᱝ ᱵᱚᱱ ᱧᱮᱞ ᱠᱮᱫ᱾ ᱦᱳᱭ, ᱦᱟᱱᱠᱟ ᱛᱮ ᱵᱚᱱ ᱟᱹᱪᱩᱨ ᱞᱮᱱᱟ, ᱦᱟᱹᱴ᱾ ᱮᱱᱟᱝ ᱵᱚᱱ ᱧᱮᱞ ᱠᱮᱫ ᱫᱚ, ᱱᱤᱛᱚᱜ ᱫᱚ ᱱᱟᱣᱟ ᱫᱷᱟᱨᱮ ᱛᱮᱵᱚ ᱦᱤᱡᱩᱜ ᱠᱟᱱ ᱫᱚ᱾ ᱢᱤᱫᱴᱮᱡ ᱠᱚᱸᱜ᱾ ᱟᱹᱰᱤ ᱩᱥᱩᱞ ᱠᱚᱸᱜ, ᱵᱮᱝᱜᱟᱞᱳᱨ ᱠᱚᱸᱜ᱾ ᱵᱮᱝᱜᱟᱞᱳᱨ ᱠᱚᱸᱜ, ᱟᱹᱰᱤ ᱩᱥᱩᱞ ᱠᱚᱸᱜ᱾ ᱱᱚᱛᱮᱱ ᱠᱚ ᱦᱚᱲ ᱪᱮᱫ ᱞᱮᱠᱟ ᱩᱥᱩᱞ, ᱱᱩᱠᱩ ᱦᱚᱸ ᱫᱚᱢᱮ ᱠᱚ ᱩᱥᱩᱞ᱾ ᱩᱱᱤ ᱟᱹᱣᱨᱤ ᱛᱮᱜᱮ ᱩᱱᱤ ᱪᱮᱫ ᱞᱮᱠᱟᱭ ᱵᱤᱠᱤᱫ ᱵᱤᱠᱤᱫᱚᱜ ᱠᱟᱱᱟ, ᱩᱰᱟᱹᱜ ᱞᱟᱹᱜᱤᱫᱚᱜᱼᱟ᱾ ᱪᱮᱫ ᱦᱚᱸ ᱵᱟᱞᱮ ᱪᱤᱠᱟᱹ ᱢᱮᱭᱟ ᱟᱢ ᱫᱚ᱾ ᱠᱷᱟᱹᱞᱤ ᱦᱚᱲ ᱛᱮᱞᱮ ᱧᱮᱞ ᱦᱚᱪᱚᱭᱮᱫ ᱠᱚᱣᱟ ᱟᱯᱮ᱾ ᱟᱞᱮ ᱫᱚ ᱫᱤᱥᱚᱢ ᱦᱚᱲ ᱞᱮ ᱧᱮᱞ ᱦᱚᱪᱚᱭᱮᱫ ᱠᱚᱣᱟ ᱟᱢᱟᱜ ᱪᱮᱦᱨᱟ, ᱴᱷᱤᱠ ᱜᱮᱭᱟ? ᱟᱞᱮ ᱫᱚ ᱱᱤᱛᱚᱜ ᱫᱚ ᱵᱟᱰᱟᱭ ᱜᱮᱭᱟᱞᱮ ᱰᱚᱵᱞᱟ ᱪᱮᱛᱟᱱ ᱨᱮ ᱢᱮᱱᱟᱢᱟ, ᱚᱱᱟᱛᱮ ᱵᱟᱢ ᱩᱱᱩᱢᱚᱜ ᱠᱟᱱᱟ᱾ ᱫᱟᱬᱟ ᱫᱟᱬᱟ ᱛᱮᱞᱮ ᱦᱮᱡ ᱮᱱᱟ ᱟᱹᱰᱤ ᱡᱷᱟᱹᱞ, ᱟᱨ ᱦᱟᱱᱠᱟ ᱛᱮ ᱟᱹᱪᱩᱨ ᱞᱮᱱᱠᱷᱟᱱ ᱟᱹᱰᱤ ᱢᱟᱨᱟᱝ ᱛᱮ ᱟᱹᱪᱩᱨ ᱟᱹᱰᱤ ᱡᱷᱟᱹᱞ ᱢᱮᱱᱟᱜᱼᱟ, ᱦᱟᱱᱠᱟ ᱛᱮ ᱟᱹᱪᱩᱨ ᱦᱤᱡᱩᱜᱼᱟ ᱟᱹᱰᱤ ᱢᱟᱨᱟᱝ ᱛᱮ᱾ ᱚᱠᱚᱭ ᱪᱟᱞᱟᱜ ᱠᱟᱱᱟ? ᱠᱤᱱᱛᱩ ᱱᱚᱜᱼᱚᱭ ᱱᱚᱰᱮ ᱜᱮ ᱥᱩᱨ ᱨᱮᱜᱮ ᱦᱟᱸᱜ ᱦᱩᱭᱩᱜ ᱠᱟᱱᱟ, ᱱᱚᱜᱼᱚᱭ ᱱᱚᱰᱮ᱾ ᱦᱚᱸ᱾ ᱚᱱᱟ ᱚᱲᱟᱜ ᱦᱟᱱᱟ ᱥᱟᱨ ᱨᱮᱜᱮ ᱦᱩᱭᱩᱜ ᱠᱟᱱᱟ ᱦᱩᱭ ᱫᱚ᱾ ᱱᱚᱝᱠᱟ ᱚᱲᱟᱜ ᱦᱟᱱᱟ ᱥᱟᱦᱟᱨ, ᱚᱲᱟᱜ ᱱᱚᱣᱟ ᱥᱟᱦᱟᱨ ᱨᱮ ᱦᱩᱭᱩᱜ ᱠᱟᱱᱟ, ᱱᱚᱜᱼᱚ ᱱᱟ ᱚᱲᱟᱜ ᱱᱤᱭᱟᱹ ᱥᱟᱦᱟᱨ ᱨᱮ᱾ ᱟᱵᱚ ᱫᱚ ᱱᱚᱝᱠᱟ ᱛᱮᱵᱚᱱ ᱟᱹᱪᱩᱨᱚᱜ ᱠᱟᱱᱟ᱾ ᱦᱳᱭ, ᱟᱵᱚ ᱫᱚ ᱦᱟᱱᱠᱟ ᱛᱮ ᱦᱟᱱ ᱤᱭᱟᱹ ᱢᱮᱱᱟᱜ ᱫᱚ, ᱵᱟᱝᱠᱚ ᱢᱮᱱᱟᱜ ᱫᱚ, ᱵᱟᱝᱠᱚ ᱥᱮᱫ ᱛᱮ ᱦᱟᱱᱠᱟ ᱛᱮᱵᱚᱱ ᱟᱹᱪᱩᱨ ᱞᱮᱱᱠᱷᱟᱱ ᱮᱸᱰᱮ ᱜᱮ᱾ ᱵᱟᱝᱠᱷᱟᱱ ᱫᱚ ᱱᱚᱣᱟ ᱫᱚ ᱱᱮᱜᱼᱮ ᱱᱚᱰᱮ ᱦᱩᱭᱩᱜ ᱠᱟᱱᱟ, ᱚᱱᱟ ᱚᱲᱟᱜ ᱤᱱᱟᱹ ᱫᱷᱟᱨᱮ, ᱚᱱᱮ ᱚᱱᱟ, ᱦᱟᱱᱮ ᱚᱱᱟ ᱵᱤᱞᱰᱤᱝ ᱥᱟᱢᱱᱟ᱾ ᱚᱱᱟ ᱦᱚᱨ ᱛᱮᱢ ᱟᱹᱪᱩᱨᱚᱜ ᱨᱮᱦᱚᱸ ᱦᱟᱱᱠᱟ ᱛᱮ ᱟᱨᱦᱚᱸᱢ ᱟᱹᱪᱩᱨ ᱦᱤᱡᱩᱜᱼᱟ᱾ ᱟᱫᱚ ᱟᱯᱱᱟᱨ ᱫᱚᱢ ᱧᱮᱞ ᱠᱟᱜᱼᱟ, ᱛᱚᱵᱮ ᱛᱚᱢ ᱟᱹᱪᱩᱨᱚᱜᱼᱟ᱾ ᱵᱟᱝ, ᱪᱟᱞᱟᱜ ᱨᱮᱦᱚᱸ ᱱᱚᱝᱠᱟ ᱛᱮᱢ ᱟᱹᱪᱩᱨ ᱫᱟᱲᱮᱭᱟᱜᱼᱟ᱾ ᱪᱮᱫ ᱠᱟᱱᱟ, ᱦᱚᱨ ᱠᱚ ᱢᱮᱱᱟᱜᱼᱟ, ᱤᱱᱠᱟᱹ ᱛᱮ ᱡᱟᱦᱟᱸ